ᱡᱚᱦᱟᱨ ᱥᱟᱨ᱾ ᱟᱨ ᱡᱚᱦᱟᱨ᱾ ᱟᱹᱞᱤᱧ ᱳᱭᱮᱥᱴ ᱵᱮᱝᱜᱚᱞ ᱯᱚᱱᱚᱛ ᱦᱩᱜᱽᱞᱤ ᱡᱮᱞᱟ, ᱫᱷᱚᱱᱤᱭᱟᱠᱷᱟᱞᱤ ᱵᱞᱚᱠ, ᱠᱟᱹᱢᱤ ᱞᱮᱠᱟᱛᱮ ᱦᱩᱜᱽᱞᱤ ᱴᱨᱟᱭᱵᱟᱞ ᱮᱥᱳᱥᱤᱭᱮᱥᱚᱱ ᱨᱮᱱ ᱡᱳᱱᱟᱞ ᱦᱮᱰ ᱞᱮᱠᱟᱛᱮ ᱞᱤᱧ ᱠᱟᱹᱢᱤ ᱠᱟᱱᱟ ᱟᱥᱟ ᱨᱮ᱾ ᱡᱟᱦᱟᱸ ᱠᱟᱛᱷᱟ ᱨᱟᱠᱟᱵ ᱮᱱᱟ ᱡᱮ ᱥᱟᱸᱜᱮ ᱪᱟᱹᱠᱨᱤᱡᱤᱵᱤ ᱵᱟᱝᱢᱟ ᱥᱮᱸᱜᱮᱞ ᱚᱵᱷᱤᱡᱟᱱ ᱛᱟᱞᱟᱛᱮ ᱥᱚᱢᱟᱡᱽ ᱵᱟᱧᱪᱟᱣ ᱠᱟᱹᱢᱤ ᱦᱚᱨᱟ ᱨᱮ ᱠᱚ ᱜᱚᱲᱚᱜ ᱠᱷᱟᱱ ᱩᱱᱠᱩᱣᱟᱜ ᱪᱟᱹᱠᱨᱤ ᱨᱮ ᱠᱟᱹᱡ ᱫᱤᱠᱠᱟᱛ ᱦᱤᱡᱩᱜᱼᱟ ᱥᱮ ᱥᱚᱢᱚᱥᱥᱟ ᱦᱤᱡᱩᱜᱼᱟ᱾ ᱱᱚᱜᱼᱚ ᱱᱚᱝᱠᱟᱱᱟᱜ ᱠᱚᱱᱥᱮᱯᱴ ᱠᱚ ᱡᱟᱦᱟᱸᱭ ᱠᱚᱣᱟᱜ ᱢᱮᱱᱟᱜᱼᱟ ᱥᱮ ᱱᱚᱣᱟ ᱠᱚᱠᱚ ᱨᱚᱲ ᱮᱫᱟ, ᱱᱩᱠᱩ ᱫᱚ ᱮᱲᱮ ᱠᱟᱛᱷᱟ ᱜᱮᱠᱚ ᱨᱚᱲ ᱮᱫᱟ᱾ ᱡᱮᱭᱥᱮ ᱠᱤ ᱟᱹᱞᱤᱧ ᱦᱚᱸ ᱢᱤᱫᱴᱮᱡ ᱠᱳᱨᱴ ᱮᱢᱯᱞᱚᱭᱤ ᱦᱚᱲ ᱠᱟᱱᱟᱞᱤᱧ, ᱠᱳᱨᱴ ᱨᱮᱞᱤᱧ ᱥᱟᱨᱵᱷᱤᱥ ᱮᱫᱟ᱾ ᱟᱫᱚ ᱱᱚᱰᱮ ᱢᱟ ᱵᱷᱟᱨᱚᱛ ᱫᱤᱥᱚᱢ ᱨᱮᱱᱟᱜ ᱡᱮᱛᱮ ᱥᱚᱝᱵᱤᱫᱷᱟᱱᱟᱜ ᱠᱟᱛᱷᱟ ᱥᱚᱵ ᱥᱚᱢᱚᱭ ᱨᱚᱲᱚᱜ ᱜᱮᱭᱟ᱾ ᱡᱮᱦᱮᱛᱩ ᱠᱳᱨᱴ ᱮᱢᱯᱞᱚᱭᱤ ᱠᱟᱱᱟᱞᱤᱧ, ᱚᱸᱰᱮ ᱜᱮ ᱡᱮᱠᱳᱱᱳ ᱢᱟᱢᱞᱟ ᱢᱚᱠᱚᱫᱫᱚᱢᱟ ᱨᱮᱜᱮ ᱮᱰᱵᱷᱳᱠᱮᱴ ᱮᱵᱚᱝ ᱡᱚᱡᱽ ᱠᱚᱣᱟᱜ ᱨᱚᱲ ᱞᱤᱧ ᱟᱸᱡᱚᱢ ᱜᱮᱭᱟ᱾ ᱚᱱᱟ ᱞᱮᱠᱟᱛᱮᱞᱤᱧ ᱵᱩᱡᱷᱟᱹᱣ ᱠᱟᱫᱟ ᱡᱮ ᱱᱚᱣᱟ ᱡᱟᱦᱟᱸᱭ ᱥᱟᱸᱜᱮ ᱪᱟᱹᱠᱨᱤ ᱠᱚᱠᱚ ᱠᱟᱹᱢᱤ ᱠᱟᱱᱟ, ᱡᱟᱦᱟᱸ ᱨᱮᱜᱮ group D, group C, group A, ᱤᱱᱠᱟᱹᱱᱟᱜ ᱨᱮ ᱠᱟᱛᱷᱟ ᱜᱮ ᱵᱟᱹᱱᱩᱜᱼᱟ᱾ ᱠᱟᱹᱡ ᱢᱮᱱᱟᱜᱼᱟ, ᱡᱟᱦᱟᱸ ᱫᱚ ᱦᱚᱭᱛᱳ ᱯᱩᱞᱤᱥ ᱠᱟᱹᱢᱤ ᱨᱮᱠᱚ ᱠᱟᱹᱢᱤ ᱠᱟᱱ ᱛᱟᱵᱚᱱᱟ, ᱱᱩᱠᱩ ᱠᱚ ᱠᱟᱹᱡ ᱠᱟᱹᱱᱩᱱ ᱥᱚᱢᱵᱚᱱᱫᱷᱮ ᱠᱚᱢ ᱵᱮᱥᱤ ᱠᱚ ᱵᱟᱰᱟᱭᱟ᱾ ᱢᱮᱱᱠᱷᱟᱱ ᱡᱟᱦᱟᱸ ᱛᱤᱱᱟᱹᱜ ᱩᱱᱠᱩ ᱡᱟᱦᱟᱸᱭ ᱱᱚᱠᱨᱤ ᱪᱟᱹᱠᱨᱤ ᱟᱵᱚᱨᱮᱱ ᱥᱟᱱᱛᱟᱲ ᱵᱚᱭᱦᱟ ᱠᱚᱠᱚ ᱧᱟᱢ ᱟᱹᱜᱩ ᱟᱠᱟᱫᱟ, ᱱᱩᱠᱩ ᱫᱚ ᱚᱱᱟ ᱯᱚᱭᱮᱱᱴ ᱛᱤᱥ ᱦᱚᱸ ᱵᱟᱠᱚ ᱠᱷᱚᱡᱽ ᱦᱟᱛᱟᱣ ᱟᱠᱟᱫᱟ᱾ ᱡᱮᱭᱥᱮ ᱟᱵᱚᱣᱟᱜ ᱜᱨᱩᱯ ᱨᱮ ᱟᱵᱚᱣᱟᱜ ᱡᱮ ᱵᱷᱟᱥᱟ ᱤᱫᱤ ᱠᱟᱛᱮ, ᱫᱷᱚᱨᱚᱢ ᱤᱫᱤ ᱠᱟᱛᱮ ᱟᱵᱚ ᱚᱠᱟ ᱚᱱᱩᱪᱪᱷᱮᱫ ᱨᱮ ᱚᱱᱟ ᱟᱵᱚᱣᱟᱜ ᱚᱱᱟ ᱠᱟᱛᱷᱟ ᱨᱚᱲ ᱢᱮᱱᱟᱜᱼᱟ ᱢᱮᱱᱛᱮ, ᱚᱱᱟ ᱞᱤᱧ ᱯᱟᱸᱡᱟ ᱧᱟᱢ ᱠᱮᱫᱟ ᱜᱩᱜᱩᱞ ᱠᱷᱚᱱ, ᱚᱱᱟ ᱞᱤᱧ ᱥᱮᱭᱟᱨ ᱠᱮᱫᱟ ᱟᱵᱚᱣᱟᱜ ᱜᱨᱩᱯ ᱠᱚᱨᱮ᱾ ᱚᱸᱰᱮ ᱥᱯᱚᱥᱴᱚ ᱚᱞ ᱢᱮᱱᱟᱜᱼᱟ ᱡᱮ ᱟᱵᱚ ᱠᱚᱣᱟᱜ ᱥᱮ ᱡᱟᱦᱟᱸᱭ ᱡᱟᱹᱛᱤᱭᱟᱜ ᱜᱮ ᱟᱭᱟᱜ ᱫᱷᱚᱨᱚᱢ, ᱠᱟᱞᱪᱟᱨ ᱚᱱᱩᱪᱪᱷᱮᱫ 25 ᱨᱮᱜᱮ ᱥᱟᱯᱷᱟ ᱥᱟᱹᱯᱷᱤ ᱢᱮᱱᱟᱜᱼᱟ, ᱚᱫᱷᱤᱠᱟᱨ ᱢᱮᱱᱟᱜᱼᱟ᱾ ᱟᱫᱚ ᱱᱚᱣᱟ ᱠᱚᱦᱚᱸ ᱟᱣᱩᱴᱥᱟᱭᱤᱰᱟᱜ ᱠᱟᱛᱷᱟ ᱠᱚ ᱱᱩᱠᱩ ᱠᱚ ᱡᱟᱦᱟᱸᱭ ᱱᱚᱠᱨᱤ ᱪᱟᱹᱠᱨᱤ ᱚᱞᱚᱜ ᱯᱟᱲᱦᱟᱣ ᱦᱚᱲ, ᱱᱚᱣᱟ ᱠᱚ ᱵᱟᱠᱚ ᱠᱷᱚᱡᱽ ᱦᱟᱛᱟᱣᱟ᱾ ᱠᱟᱨᱚᱱ ᱢᱤᱫᱴᱮᱱ, ᱠᱟᱨᱚᱱ ᱫᱚ ᱠᱤᱪᱷᱩ ᱟᱹᱫᱤᱵᱟᱹᱥᱤ ᱥᱚᱝᱜᱚᱴᱷᱚᱱ ᱧᱩᱛᱩᱢ ᱠᱚᱫᱚ ᱵᱟᱰᱟᱭ ᱜᱮᱭᱟ ᱵᱚ, ᱵᱤᱠᱟᱥ ᱯᱚᱨᱤᱥᱚᱫ, ᱟᱥᱮᱠᱟ, ᱢᱟᱹᱡᱷᱤ ᱯᱟᱨᱜᱟᱱᱟ ᱢᱚᱦᱚᱞ, ᱱᱩᱠᱩ ᱫᱚ ᱥᱚᱝᱵᱤᱫᱷᱟᱱᱟᱜ ᱠᱟᱛᱷᱟ ᱫᱚ ᱵᱟᱠᱚ ᱨᱚᱲ ᱟᱠᱟᱫᱟ ᱛᱤᱥ ᱦᱚᱸ᱾ ᱱᱤᱛᱚᱜ ᱠᱟᱹᱡ ᱠᱟᱹᱡ ᱛᱮ ᱨᱚᱲ ᱮᱫᱟ, ᱡᱮᱭᱥᱮ ᱟᱵᱚᱣᱟᱜ ᱚᱱᱟ ᱠᱤᱪᱷᱩ ᱫᱤᱱ ᱢᱟᱲᱟᱝ ᱢᱤᱫᱴᱮᱱ ᱤᱭᱩᱴᱩᱵᱽ ᱠᱚᱨᱮᱧ ᱧᱮᱞ ᱞᱮᱫᱟ, ᱢᱟᱹᱡᱷᱤ ᱯᱟᱨᱜᱟᱱᱟ ᱢᱚᱦᱚᱞ ᱨᱮ ᱯᱚᱥᱪᱤᱢ ᱢᱮᱫᱽᱱᱤᱯᱩᱨ ᱨᱮ ᱢᱤᱫᱴᱮᱱ ᱟᱨᱠᱤ ᱤᱭᱩᱴᱩᱵᱽ ᱨᱮᱜᱮ ᱨᱚᱲᱮᱫ ᱛᱟᱦᱮᱸᱫ ᱠᱚ ᱡᱮ ᱥᱟᱝᱵᱤᱫᱷᱟᱱᱤᱠ ᱚᱫᱷᱤᱠᱟᱨ ᱟᱞᱮᱭᱟᱜ ᱧᱟᱢ ᱫᱚᱨᱠᱟᱨ᱾ ᱟᱫᱚ ᱱᱤᱱᱟᱹᱜ ᱫᱤᱱ ᱫᱷᱚᱨᱮᱧ ᱧᱮᱞ ᱟᱠᱟᱫᱟ, ᱢᱤᱫᱴᱮᱱ ᱜᱚᱢᱠᱮ ᱠᱚᱦᱚᱸ ᱱᱚᱣᱟ ᱠᱟᱛᱷᱟ ᱵᱟᱠᱚ ᱨᱚᱲ ᱟᱠᱟᱫᱟ ᱟᱠᱚᱨᱮᱱ᱾ ᱟᱯ ᱴᱩ 20 ᱤᱭᱟᱨᱥ ᱞᱟᱦᱟ ᱨᱮᱱᱟᱜ ᱠᱟᱛᱷᱟᱧ ᱞᱟᱹᱭ ᱮᱫᱟ᱾ ᱢᱮᱱᱠᱷᱟᱱ ᱱᱤᱛᱚᱜ ᱠᱚ ᱨᱚᱲ ᱮᱫᱟ, ᱱᱚᱣᱟ ᱜᱮ ᱠᱟᱨᱚᱱ ᱫᱚ ᱟᱵᱚ ᱥᱮᱸᱜᱮᱞ ᱚᱵᱷᱤᱡᱟᱱ ᱛᱟᱞᱟᱛᱮ ᱯᱨᱚᱛᱮᱠ ᱤᱭᱩᱴᱩᱵᱽ ᱪᱮᱱᱮᱞ ᱨᱮ ᱟᱵᱚ ᱥᱚᱝᱵᱤᱫᱷᱟᱱᱟᱜ ᱨᱚᱲ, ᱥᱚᱝᱵᱤᱫᱷᱟᱱᱟᱜ ᱠᱟᱛᱷᱟ, ᱱᱚᱝᱠᱟᱱᱟᱜ ᱠᱟᱛᱷᱟ ᱠᱚᱵᱚ ᱨᱚᱲ ᱮᱫᱟ᱾ ᱟᱫᱚ ᱱᱚᱣᱟ ᱠᱚ ᱟᱠᱚ ᱦᱚᱸᱠᱚ ᱵᱤᱪᱟᱹᱨᱮᱫ ᱜᱮᱭᱟ ᱯᱟᱞᱮ᱾ ᱟᱫᱚ ᱱᱤᱛ ᱠᱚ ᱨᱚᱲ ᱮᱫᱟ᱾ ᱟᱫᱚ ᱱᱩᱠᱩ ᱟᱹᱭᱩᱨ ᱨᱮ, ᱱᱩᱠᱩᱣᱟᱜ ᱟᱱᱰᱟᱨ ᱨᱮ ᱫᱚ ᱥᱟᱸᱜᱮ ᱪᱟᱹᱠᱨᱤᱡᱤᱵᱤ ᱢᱮᱱᱟᱜ ᱠᱚᱣᱟ, ᱡᱟᱦᱟᱸᱭ ᱠᱚᱜᱮ᱾ ᱟᱫᱚ ᱱᱩᱠᱩᱣᱟᱜ ᱵᱤᱪᱟᱹᱨ ᱫᱚ ᱱᱚᱜᱼᱚᱭ ᱡᱟᱦᱟᱸ ᱠᱟᱹᱦᱱᱤ ᱞᱟᱦᱟ ᱵᱚᱱ ᱞᱟᱹᱭ ᱠᱮᱫ ᱞᱮᱠᱟ ᱡᱮ ᱱᱩᱭ ᱫᱮᱵᱽᱱᱟᱨᱟᱭᱚᱱ ᱜᱚᱢᱠᱮ ᱞᱟᱹᱭ ᱠᱮᱫᱟ ᱡᱟᱦᱟᱸ ᱯᱚᱭᱮᱱᱴ, ᱡᱮ ᱟᱹᱵᱤᱱ ᱡᱟᱦᱟᱸ ᱠᱟᱹᱢᱤ ᱵᱤᱱ ᱠᱟᱹᱢᱤ ᱠᱟᱱᱟ ᱵᱤᱱᱟᱹ ᱯᱚᱫ ᱛᱮ, ᱥᱚᱨᱠᱟᱨᱤ ᱯᱚᱫ ᱨᱮ ᱵᱟᱹᱱᱩᱜ ᱵᱤᱱᱟ ᱟᱹᱵᱤᱱ, ᱠᱟᱨᱚᱱ ᱟᱹᱵᱤᱱ ᱫᱚ ᱡᱟᱦᱟᱸ ᱥᱮᱨᱢᱟ ᱵᱤᱱ ᱛᱟᱦᱮᱸ ᱠᱟᱱᱟ ᱮᱢᱯᱤ, ᱩᱱ ᱚᱠᱛᱚ ᱜᱮ ᱚᱱᱟ ᱥᱟᱝᱵᱤᱫᱷᱟᱱᱤᱠ ᱯᱚᱫ ᱵᱤᱱ ᱧᱟᱢ ᱞᱮᱫ ᱛᱮ ᱚᱱᱟ ᱵᱤᱱ ᱜᱚᱲᱚ ᱟᱫᱟ, ᱢᱮᱱᱠᱷᱟᱱ ᱛᱟᱨᱯᱚᱨᱮ ᱫᱚ ᱠᱟᱹᱢᱤ ᱤᱫᱤᱭᱮᱫ ᱜᱮᱭᱟ ᱵᱤᱱ, ᱥᱮ ᱚᱱᱟ ᱞᱟᱦᱟ ᱠᱷᱚᱱ ᱦᱚᱸ ᱵᱤᱱ ᱠᱟᱹᱢᱤ ᱟᱠᱟᱫᱟ᱾ ᱟᱫᱚ ᱨᱚᱵᱤᱱᱫᱨᱚᱱᱟᱛᱷ ᱴᱮᱜᱚᱨ ᱨᱮᱭᱟᱜ ᱢᱤᱫᱴᱮᱱ ᱠᱟᱛᱷᱟ ᱱᱤᱛᱚᱜ ᱩᱭᱦᱟᱹᱨ ᱯᱟᱲᱟᱜ ᱠᱟᱱᱟ, ᱡᱟᱦᱟᱸ ᱫᱚ ᱵᱮᱝᱜᱚᱞ ᱨᱤᱱᱤᱡ ᱢᱤᱫᱴᱮᱱ ᱢᱟᱨᱟᱝ ᱦᱩᱞᱥᱟᱹᱨᱤᱭᱟᱹ ᱛᱟᱦᱮᱸ ᱠᱟᱱᱟᱭ ᱨᱚᱵᱤᱱᱫᱨᱚᱱᱟᱛᱷ ᱴᱮᱜᱚᱨ᱾ ᱩᱱᱤᱭᱟᱜ ᱠᱟᱛᱷᱟ ᱫᱚ ᱱᱚᱣᱟ ᱠᱟᱱᱟ ᱡᱮ ᱩᱱᱤ ᱢᱤᱫ ᱫᱤᱱ ᱠᱚ ᱢᱮᱛᱟᱭ ᱠᱟᱱᱟ ᱠᱤᱪᱷᱩ ᱦᱚᱲ ᱡᱮ ᱟᱢᱟᱜ ᱧᱩᱛᱩᱢ ᱛᱮ ᱱᱤᱝᱠᱟᱹ ᱵᱟᱹᱲᱤᱡ ᱠᱚ ᱨᱚᱲ ᱮᱫᱟ ᱱᱤᱝᱠᱩ ᱱᱩᱝᱠᱩ ᱦᱚᱲ᱾ ᱟᱫᱚ ᱩᱱᱤ ᱨᱚᱵᱤᱱᱫᱨᱚᱱᱟᱛᱷ ᱴᱮᱜᱚᱨ ᱵᱟᱭ ᱨᱟᱹᱜᱤ ᱞᱮᱱᱟ, ᱵᱟᱭ ᱤᱭᱟᱹ ᱠᱟᱛᱮ ᱢᱤᱫᱴᱮᱡ ᱜᱮ ᱢᱮᱛᱟᱜ ᱠᱚᱣᱟᱭ ᱡᱮ, "ᱫᱮᱠᱷᱚ, ᱤᱧ ᱡᱟᱦᱟᱱᱟᱜ ᱵᱷᱟᱵᱽ ᱛᱮ ᱥᱮ ᱠᱟᱨᱚᱱ ᱛᱮ ᱩᱱᱤᱭᱟᱜ ᱤᱧ ᱠᱟᱹᱢᱤ ᱠᱟᱫᱟ ᱥᱮ ᱩᱱᱤᱭᱟᱜ ᱤᱧ ᱜᱚᱲᱚ ᱠᱟᱣᱫᱮᱭᱟ, ᱚᱱᱟᱛᱮ ᱩᱱᱤ ᱨᱟᱹᱜᱤᱧ ᱠᱟᱱᱟ᱾" ᱚᱨᱛᱷᱟᱛ ᱥᱟᱸᱜᱮ ᱟᱹᱫᱤᱵᱟᱹᱥᱤ ᱞᱟᱹᱜᱤᱫ ᱟᱹᱵᱤᱱ ᱵᱤᱱ ᱠᱟᱹᱢᱤ ᱠᱟᱫᱟ, ᱟᱨ ᱚᱱᱟ ᱠᱟᱹᱢᱤ ᱠᱟᱨᱚᱱ ᱛᱮ ᱟᱹᱵᱤᱱ ᱠᱚ ᱨᱟᱹᱜᱤᱭᱮᱫ ᱵᱤᱱᱟ᱾ ᱢᱟᱱᱮ ᱫᱚ ᱱᱚᱣᱟ ᱠᱟᱱᱟ, ᱡᱮᱭᱥᱮ ᱢᱤᱫᱴᱮᱱ ᱵᱷᱟᱥᱟ ᱵᱤᱱ ᱡᱤᱛᱠᱟᱹᱨ ᱠᱮᱫᱟ, ᱛᱟᱦᱞᱮ ᱛᱮᱦᱮᱧ ᱫᱚ ᱥᱩᱫᱷᱩ ᱟᱹᱵᱤᱱ ᱫᱚ ᱵᱷᱟᱨᱚᱛ ᱡᱟᱠᱟᱛ ᱫᱚ ᱵᱟᱝ, ᱣᱟᱨᱞᱰ ᱵᱮᱥᱤᱠ ᱨᱮ ᱢᱤᱫᱴᱮᱱ ᱵᱷᱟᱥᱟ ᱵᱤᱱ ᱥᱟᱹᱫᱷᱤᱱ ᱠᱮᱫᱟ᱾ ᱵᱷᱟᱨᱚᱛ ᱡᱟᱠᱟᱛ ᱥᱩᱫᱷᱩ ᱵᱟᱝ, ᱣᱟᱨᱞᱰ ᱵᱮᱥᱤᱠ ᱦᱚᱲ ᱠᱚ ᱵᱟᱰᱟᱭ ᱠᱮᱫᱟ ᱡᱮ ᱟᱹᱫᱤᱵᱟᱹᱥᱤᱭᱟᱜ ᱵᱷᱟᱥᱟ ᱢᱮᱱᱟᱜᱼᱟ᱾ ᱱᱚᱜᱼᱚ ᱱᱚᱣᱟ ᱢᱤᱫᱴᱮᱱ ᱡᱟᱭᱜᱟ ᱵᱤᱱ ᱛᱮᱭᱟᱨ ᱠᱮᱫᱟ, ᱡᱟᱦᱟᱸᱭ ᱴᱩᱰᱩ ᱦᱳᱠ, ᱢᱩᱨᱢᱩ ᱦᱳᱠ, ᱞᱟᱲᱠᱟ ᱦᱳᱠ, ᱯᱚᱲᱟᱝ ᱦᱳᱠ, ᱡᱮᱛᱮ ᱦᱚᱲ ᱱᱤᱛ ᱠᱚ ᱞᱟᱹᱭ ᱮᱫᱟ ᱡᱮ ᱟᱞᱮᱭᱟᱜ ᱵᱷᱟᱥᱟ ᱠᱟᱱᱟ᱾ ᱚᱠᱚᱭ ᱦᱚᱸ ᱵᱟᱹᱱᱩᱜ ᱠᱚᱣᱟ ᱚᱸᱰᱮ ᱵᱟᱫ᱾ ᱯᱟᱹᱦᱤᱞ ᱫᱚ ᱛᱟᱦᱮᱸ ᱠᱟᱱᱟ ᱥᱟᱱᱛᱟᱲ ᱜᱮᱠᱚ ᱞᱟᱹᱭ ᱠᱮᱭᱟ ᱥᱟᱱᱛᱟᱲᱤ ᱵᱷᱟᱥᱟ ᱟᱞᱮᱭᱟᱜ ᱠᱟᱱᱟ᱾ ᱱᱤᱛ ᱫᱚ ᱢᱩᱰᱟᱹ ᱠᱚᱦᱚᱸ ᱠᱚ ᱞᱟᱹᱭᱫᱟ, ᱳᱨᱟᱝ ᱠᱚᱦᱚᱸ, ᱠᱷᱟᱲᱭᱟ ᱠᱚᱦᱚᱸ, ᱡᱮᱛᱮ ᱠᱚ ᱞᱟᱹᱭᱫᱟ᱾ ᱠᱟᱨᱚᱱ ᱫᱚ ᱪᱮᱫᱟᱜ? ᱵᱷᱟᱥᱟᱭ ᱡᱤᱛᱠᱟᱹᱨ ᱟᱠᱟᱱ᱾ ᱟᱫᱚ ᱚᱠᱚᱭ ᱜᱚᱝᱠᱮ ᱛᱟᱞᱟᱛᱮ ᱡᱤᱛᱠᱟᱹᱨ ᱠᱟᱱᱟ, ᱚᱱᱟ ᱯᱚᱭᱮᱱᱴ ᱫᱚ ᱵᱟᱠᱚ ᱞᱟᱦᱟᱭᱮᱫᱟ᱾ ᱱᱚᱣᱟ ᱦᱚᱸ ᱢᱤᱫᱴᱮᱱ ᱢᱟᱱᱮ ᱞᱟᱸᱫᱟ ᱨᱮᱱᱟᱜ ᱡᱟᱭᱜᱟ ᱡᱮ ᱚᱠᱚᱭ ᱡᱤᱛᱠᱟᱹᱨ, ᱮᱢᱱᱤ ᱛᱮᱫᱚ ᱵᱟᱭ ᱡᱤᱛᱠᱟᱹᱨ ᱠᱟᱱᱟ᱾ ᱟᱫᱚ ᱦᱚᱸᱜᱼᱚ ᱱᱚᱣᱟ ᱨᱚᱵᱤᱱᱫᱨᱚᱱᱟᱛᱷ ᱴᱮᱜᱚᱨ ᱞᱮᱠᱟ ᱠᱟᱛᱷᱟ ᱡᱮ ᱟᱹᱵᱤᱱ ᱡᱮᱦᱮᱛᱩ ᱚᱱᱟ ᱠᱟᱛᱷᱟ ᱵᱤᱱ ᱮᱢ ᱟᱠᱟᱫ ᱠᱚᱣᱟ ᱡᱤᱛᱠᱟᱹᱨ ᱠᱟᱛᱮ, ᱚᱱᱟ ᱛᱮᱜᱮ ᱟᱹᱵᱤᱱ ᱠᱚ ᱨᱟᱹᱜᱤᱭᱟᱵᱤᱱ᱾ ᱚᱱᱟᱜᱮ ᱦᱩᱭᱩᱜ ᱠᱟᱱᱟ ᱠᱟᱨᱚᱱ᱾ ᱟᱫᱚ ᱱᱚᱜᱼᱚᱭ ᱡᱮ ᱡᱟᱹᱥᱛᱤ ᱟᱹᱫᱤᱵᱟᱹᱥᱤ ᱠᱚ ᱥᱮ ᱥᱟᱸᱜᱮ ᱪᱟᱹᱠᱨᱤ ᱡᱤᱵᱤ ᱟᱠᱚ ᱠᱚ ᱞᱟᱹᱭᱫᱟ ᱡᱮ ᱡᱟᱦᱟᱸᱭ ᱫᱤᱱᱮᱥ ᱜᱚᱢᱠᱮ ᱠᱚ ᱢᱮᱛᱟᱭ ᱠᱟᱱᱟ ᱪᱟᱹᱠᱨᱤ ᱥᱚᱢᱚᱥᱥᱟ ᱟᱹᱰᱤ ᱛᱮᱫ, ᱟᱫᱚ ᱱᱩᱠᱩ ᱪᱟᱹᱠᱨᱤ ᱡᱤᱵᱤᱭᱟᱜ ᱢᱤᱫᱴᱮᱱ ᱚᱱᱟ ᱥᱚᱝᱜᱚᱴᱷᱚᱱ ᱥᱚᱨᱠᱟᱨᱤ ᱢᱮᱱᱟᱜᱼᱟ, ᱡᱮᱛᱮ ᱟᱞᱮᱭᱟᱜ ᱦᱚᱸᱛᱚ ᱚᱯᱷᱤᱥ ᱨᱮ ᱢᱮᱱᱟᱜᱼᱟ, ᱢᱤᱫᱴᱮᱱ TMC ᱟᱜ ᱢᱮᱱᱟᱜᱼᱟ, ᱢᱤᱫᱴᱮᱱ ᱥᱚᱨᱠᱟᱨᱤ, ᱟᱪᱪᱷᱟ, ᱢᱤᱫᱴᱮᱱ ᱫᱚ CPM ᱟᱜ, ᱢᱤᱫᱴᱮᱱ ᱫᱚ ᱠᱚᱝᱜᱨᱮᱥ ᱟᱜ᱾ ᱟᱫᱚ ᱟᱞᱮ ᱡᱟᱦᱟᱸᱭ ᱵᱟᱝ ᱡᱟᱦᱟᱸᱭᱟᱜ ᱢᱤᱫᱴᱮᱱ ᱟᱹᱭᱩᱨ ᱨᱮᱫᱚ ᱛᱟᱦᱮᱸ ᱦᱩᱭᱩᱜ ᱛᱟᱞᱮᱭᱟ, ᱪᱟᱸᱫᱟ ᱮᱢ ᱦᱩᱭᱩᱜ ᱜᱮᱭᱟ, ᱡᱮᱛᱮ ᱦᱚᱲ ᱜᱮᱠᱚ ᱮᱢ ᱜᱮᱭᱟ᱾ ᱩᱱᱠᱩ ᱯᱩᱞᱤᱥ ᱡᱟᱦᱟᱸᱭ ᱠᱚ ᱠᱟᱹᱢᱤ ᱠᱟᱱᱟ, ᱩᱱᱠᱩᱣᱟᱜ ᱦᱚᱸ ᱱᱚᱱ ᱜᱮᱡᱮᱴᱮᱰ ᱧᱩᱛᱩᱢ ᱛᱮ ᱢᱤᱫᱴᱮᱱ, ᱢᱟᱱᱮ, ᱚᱱᱟ ᱥᱚᱝᱜᱚᱴᱷᱚᱱ ᱢᱮᱱᱟᱜᱼᱟ CPM ᱠᱚᱣᱟᱜ᱾ ᱛᱟᱦᱞᱮ ᱚᱠᱟᱨᱮ ᱚᱠᱚᱭ ᱥᱚᱝᱜᱚᱴᱷᱚᱱ ᱪᱷᱟᱲᱟ ᱢᱮᱱᱟᱭᱟ ᱥᱮ ᱯᱚᱞᱤᱴᱤᱠᱟᱞ ᱫᱚᱞ ᱪᱷᱟᱲᱟ ᱢᱮᱱᱟᱭᱟ? ᱱᱚᱣᱟ ᱫᱚ ᱵᱳᱜᱟᱥ ᱠᱟᱛᱷᱟ᱾ ᱡᱮᱛᱮ ᱦᱚᱲ ᱜᱮ ᱯᱚᱞᱤᱴᱤᱠᱥ ᱨᱮ ᱢᱮᱱᱟᱜ ᱠᱚᱣᱟ, ᱠᱤᱱᱛᱩ ᱚᱠᱚᱭ ᱫᱚ ᱥᱚᱨᱟᱥᱚᱨᱤ ᱱᱮᱛᱟ ᱢᱚᱱᱛᱨᱤ ᱞᱮᱠᱟ ᱨᱚᱲ ᱮᱫᱟᱭ, ᱯᱚᱫᱽ ᱨᱮ ᱢᱮᱱᱟᱭᱟ, ᱚᱠᱚᱭ ᱫᱚ ᱥᱚᱫᱚᱥᱥᱚ ᱨᱮ ᱢᱮᱱᱟᱭᱟ, ᱚᱠᱚᱭ ᱫᱚ ᱰᱳᱱᱮᱥᱚᱱ ᱮ ᱮᱢ ᱮᱫᱟᱭ᱾ ᱟᱫᱚ ᱱᱩᱠᱩ ᱡᱟᱦᱟᱸᱭ ᱠᱚ ᱨᱚᱲ ᱫᱟᱠᱚ, ᱟᱹᱵᱤᱱ ᱰᱳᱱᱮᱥᱚᱱ ᱞᱮᱠᱟ ᱮᱢ ᱵᱤᱱ ᱡᱟᱦᱟᱸ ᱨᱮᱜᱮ ᱥᱚᱢᱟᱡᱟᱜ ᱠᱟᱹᱢᱤ ᱨᱮ, ᱛᱚᱵᱮ ᱜᱮᱛᱚ ᱞᱮ ᱞᱟᱹᱭᱟ ᱡᱮ ᱵᱟᱝᱟᱢ ᱜᱚᱲᱚᱜ ᱠᱟᱱᱟ᱾ ᱰᱳᱱᱮᱥᱚᱱ ᱵᱟᱝ ᱮᱢ ᱮᱢᱟ, ᱟᱨᱮᱢ ᱨᱚᱲᱟ ᱡᱮ ᱵᱟᱝᱟ ᱱᱚᱝᱠᱟᱱᱟᱜ ᱠᱟᱛᱷᱟ ᱡᱮ ᱦᱮᱸ ᱟᱞᱮ ᱠᱟᱹᱢᱤ ᱞᱮᱠᱷᱟᱡ ᱞᱮ, ᱜᱚᱲᱚ ᱞᱮᱠᱷᱟᱡ ᱞᱮ ᱟᱞᱮᱭᱟᱜ ᱪᱟᱹᱠᱨᱤ ᱦᱚᱸ ᱥᱚᱢᱚᱥᱥᱟ ᱨᱮ ᱯᱟᱲᱟᱜᱼᱟ᱾ ᱩᱱᱠᱩ ᱫᱚ ᱵᱮᱵᱟᱠ ᱠᱟᱛᱷᱟ ᱠᱚ ᱞᱟᱹᱭᱫᱟ᱾ ᱱᱩᱠᱩ ᱦᱚᱲ ᱜᱮ ᱡᱩᱫᱤ ᱡᱟᱦᱟᱱᱟᱜ ᱨᱮᱜᱮ ᱪᱟᱸᱫᱟ ᱠᱚ ᱠᱷᱚᱭᱟ ᱫᱤᱠᱩ ᱠᱚ ᱥᱮ ᱮᱴᱟᱜ ᱯᱚᱞᱤᱴᱤᱠᱟᱞ ᱫᱚᱞ, ᱡᱮᱛᱮ ᱦᱚᱲ ᱜᱮᱠᱚ ᱪᱟᱸᱫᱟ ᱠᱚ ᱮᱢᱟ ᱠᱚᱣᱟ᱾ ᱟᱵᱚ ᱞᱮᱠᱟᱱ ᱦᱚᱲ ᱡᱟᱦᱟᱸᱭ ᱥᱚᱢᱟᱡᱽ ᱥᱩᱥᱟᱹᱨᱤᱭᱟᱹ ᱵᱚ ᱠᱟᱹᱢᱤ ᱠᱟᱱᱟ ᱟᱹᱵᱤᱱᱟᱜ ᱟᱹᱭᱩᱨ ᱛᱮ, ᱱᱩᱠᱩ ᱟᱵᱚ ᱵᱚ ᱥᱮᱱ ᱞᱮᱠᱷᱟᱱ ᱩᱱ ᱫᱚ ᱟᱹᱰᱤ ᱵᱟᱦᱟᱱᱟ ᱠᱚ ᱫᱚᱦᱚᱭᱟ ᱡᱮ ᱩᱱᱤ ᱢᱟ ᱯᱚᱞᱤᱴᱤᱠᱥ ᱜᱚᱢᱠᱮ ᱢᱟ ᱯᱚᱞᱤᱴᱤᱠᱥ ᱜᱮᱭᱟᱭ, ᱩᱱᱤ ᱢᱟ ᱨᱟᱡᱽᱱᱤᱛᱤ ᱜᱮᱭᱟᱭ᱾ ᱟᱪᱪᱷᱟ, ᱨᱟᱡᱽᱱᱤᱛᱤ ᱵᱮᱜᱚᱨ ᱚᱠᱚᱭᱴᱟᱜ ᱦᱚᱲ ᱢᱮᱱᱟᱭᱟ? ᱡᱮᱛᱮ ᱦᱚᱲ ᱜᱮᱛᱚ ᱵᱷᱳᱴ ᱵᱚ ᱮᱢ ᱮᱫᱟ, ᱛᱟᱦᱞᱮ ᱡᱮᱛᱮ ᱦᱚᱲ ᱛᱚ ᱢᱤᱫᱴᱮᱱ ᱵᱟ ᱢᱤᱫᱴᱮᱱ ᱯᱚᱞᱤᱴᱤᱠᱟᱞ ᱯᱟᱨᱴᱤ ᱥᱟᱶ ᱡᱩᱠᱛᱚ ᱢᱮᱱᱟᱜ ᱵᱚᱱᱟ, ᱯᱨᱚᱛᱛᱚᱠᱠᱷᱚ ᱵᱷᱟᱵᱮ, ᱯᱚᱨᱚᱠᱠᱷᱚ ᱵᱷᱟᱵᱮ᱾ ᱱᱚᱣᱟ ᱫᱚ ᱦᱩᱭᱩᱜ ᱠᱟᱱᱟ ᱟᱵᱚ ᱯᱚᱨᱚᱠᱠᱷᱚ ᱵᱷᱟᱵᱮ, ᱡᱟᱦᱟᱸᱭ ᱵᱷᱳᱴᱟᱨ ᱯᱚᱨᱚᱠᱠᱷᱚ ᱵᱷᱟᱵᱮ, ᱟᱨ ᱡᱟᱦᱟᱸᱭ ᱞᱤᱰᱟᱨ ᱩᱱᱠᱩ ᱫᱚ ᱯᱨᱚᱛᱛᱚᱠᱠᱷᱚ ᱵᱷᱟᱵᱮ ᱢᱮᱱᱟᱜ ᱠᱚᱣᱟ᱾ ᱟᱫᱚ ᱱᱚᱜᱼᱚ ᱱᱚᱣᱟ ᱞᱚᱡᱤᱠ ᱡᱩᱫᱤ ᱵᱟᱠᱚ ᱵᱩᱡᱷᱟᱹᱣᱟ ᱟᱨ ᱱᱚᱝᱠᱟ, ᱢᱟᱱᱮ, ᱪᱮᱫ ᱤᱧ ᱞᱟᱹᱭᱟ, ᱱᱚᱣᱟ ᱦᱤᱥᱟᱹ ᱥᱩᱭᱟᱹ ᱛᱮ ᱢᱤᱫᱴᱮᱱ ᱵᱤᱱ ᱠᱟᱹᱢᱤ ᱠᱮᱫ ᱛᱮ, ᱱᱚᱜᱼᱚᱭ ᱡᱮ ᱰᱟᱠ ᱴᱤᱠᱤᱴ ᱩᱪᱷᱟᱹᱱ ᱮᱱᱟ, ᱵᱷᱟᱨᱚᱛ ᱥᱩᱫᱷᱩ ᱫᱚ ᱵᱟᱝ, ᱜᱚᱴᱟ ᱯᱨᱤᱛᱷᱤᱵᱤ ᱨᱮ ᱠᱚ ᱪᱤᱱᱦᱟᱹᱣ ᱠᱮᱫᱮᱭᱟ ᱥᱤᱫᱩ ᱢᱩᱨᱢᱩ, ᱠᱟᱹᱱᱦᱩ ᱢᱩᱨᱢᱩ ᱜᱚᱢᱠᱮ ᱚᱠᱚᱭ ᱠᱤᱱ ᱛᱟᱦᱮᱸ ᱠᱟᱱᱟ᱾ ᱚᱠᱚᱭᱟᱜ ᱫᱟᱨᱟᱭ ᱛᱮ? ᱟᱹᱵᱤᱱ ᱫᱟᱨᱟᱭ ᱛᱮ᱾ CNT Act, SPT Act ᱜᱩᱡᱩᱜ ᱠᱟᱱ ᱛᱟᱦᱮᱸᱫ᱾ 2018 ᱥᱟᱞ ᱨᱮ ᱡᱮᱵᱷᱟᱵᱮ ᱵᱤᱱ ᱞᱟᱹᱲᱦᱟᱹᱭ ᱠᱮᱫᱟ, ᱚᱱᱟ ᱫᱚ ᱩᱠᱩᱨ ᱢᱟᱹᱡᱷᱤ ᱯᱟᱨᱜᱟᱱᱟ ᱢᱚᱦᱚᱞ ᱮ ᱞᱟᱹᱲᱦᱟᱹᱭ ᱞᱮᱫᱟᱭ, ᱥᱮ ᱱᱩᱠᱩ ᱵᱤᱠᱟᱥ ᱯᱚᱨᱤᱥᱚᱫ, ᱥᱮ ᱱᱩᱠᱩ ᱡᱟᱦᱟᱸᱭ ᱢᱟᱨᱟᱝ ᱢᱟᱨᱟᱝ ᱞᱮᱠᱪᱟᱨ ᱜᱮᱭᱟ ᱠᱚ, ᱟᱹᱰᱤ ᱥᱮᱫᱟᱭ ᱠᱷᱚᱱ ᱢᱮᱱᱟᱜ ᱞᱮᱭᱟ ᱟᱞᱮᱭᱟᱜ ᱥᱚᱝᱜᱚᱴᱷᱚᱱ, ᱱᱩᱠᱩ ᱟᱥᱮᱠᱟ, ᱚᱠᱟ ᱨᱮᱠᱚ ᱛᱟᱦᱮᱸ ᱠᱟᱱᱟ? ᱟᱹᱞᱤᱧ ᱫᱚᱞᱤᱧ ᱠᱷᱩᱫ ᱞᱤᱧ ᱩᱱᱠᱩ ᱥᱟᱶ ᱩᱱ ᱥᱚᱢᱚᱭ, ᱚᱱᱟ ᱚᱠᱛᱚ ᱞᱤᱧ ᱢᱮᱛᱟᱜ ᱠᱚ ᱛᱟᱦᱮᱸ, ᱟᱹᱰᱤ ᱜᱟᱱ ᱟᱥᱮᱠᱟ ᱨᱮᱱ ᱥᱚᱝᱜᱚᱴᱷᱚᱱ ᱨᱮᱱ, ᱡᱮ ᱟᱯᱮ ᱪᱮᱫᱟᱜ ᱱᱚᱣᱟ ᱵᱟᱯᱮ ᱵᱟᱧᱪᱟᱣ ᱞᱟᱹᱜᱤᱫ ᱫᱚᱯᱮ ᱜᱚᱲᱚᱜ ᱠᱟᱱᱟ? ᱜᱚᱲᱚ ᱯᱮ, ᱟᱯᱮᱭᱟᱜ ᱵᱮᱱᱟᱨ ᱛᱮ ᱜᱚᱲᱚᱜ ᱯᱮ᱾ ᱥᱟᱞᱠᱷᱟᱱ ᱢᱩᱨᱢᱩᱣᱟᱜ ᱵᱮᱱᱟᱨ ᱛᱮᱫᱚ ᱪᱮᱫᱟᱜ ᱯᱮ ᱪᱟᱞᱟᱜᱼᱟ? ᱟᱯᱮᱭᱟᱜ ᱵᱮᱱᱟᱨ ᱛᱮ᱾ ᱢᱮᱱᱠᱷᱟᱱ ᱩᱱ ᱚᱠᱛᱚ ᱦᱚᱸ ᱵᱟᱠᱚ ᱜᱚᱲᱚ ᱟᱠᱟᱫ ᱵᱤᱱᱟ᱾ ᱟᱹᱵᱤᱱ ᱮᱠᱞᱟ ᱛᱮ ᱵᱟᱭᱤᱠ ᱨᱮᱞᱤ ᱵᱤᱱ ᱤᱫᱤ ᱞᱮᱫᱟ, ᱥᱟᱸᱜᱮ ᱟᱛᱳ ᱵᱤᱱ ᱫᱟᱬᱟ ᱟᱠᱟᱫᱟ᱾ ᱚᱱᱟ ᱩᱱ ᱥᱚᱢᱚᱭ ᱡᱩᱫᱤ ᱚᱱᱟ ᱡᱩᱫᱤ ᱨᱟᱹᱯᱩᱫ ᱠᱚᱜᱼᱟ, ᱛᱟᱦᱚᱞᱮ ᱨᱚᱜᱷᱩᱵᱚᱨ ᱥᱚᱨᱠᱟᱨ ᱫᱚᱦᱲᱟ ᱛᱮ ᱢᱟᱱᱮ ᱦᱮᱡ ᱞᱮᱠᱷᱟᱡ ᱚᱱᱟ ᱢᱟᱱᱮ ᱡᱷᱟᱲᱠᱷᱚᱸᱰ ᱜᱮ ᱪᱟᱵᱟ ᱠᱚᱜᱼᱟ᱾ ᱟᱨ ᱡᱷᱟᱲᱠᱷᱚᱸᱰ ᱪᱟᱵᱟ ᱢᱟᱱᱮ ᱜᱮ ᱦᱚᱞᱟ ᱩᱱᱤ ᱢᱟᱪᱮᱫ ᱡᱟᱦᱟᱸᱭ ᱞᱚᱱᱰᱚᱱ ᱠᱷᱚᱱᱮ ᱞᱟᱹᱭ ᱠᱮᱫ ᱞᱮᱠᱟ, ᱡᱮ ᱟᱵᱚᱣᱟᱜ ᱦᱟᱥᱟ ᱜᱮ ᱦᱩᱭᱩᱜ ᱠᱟᱱᱟ ᱟᱵᱚᱣᱟᱜ ᱟᱭᱰᱮᱱᱴᱤᱴᱤ᱾ ᱚᱱᱟ ᱦᱟᱥᱟ ᱜᱮ ᱡᱩᱫᱤ ᱪᱟᱵᱟ ᱠᱚᱜᱼᱟ, ᱱᱤᱛᱚᱜ ᱟᱫᱚ ᱟᱹᱫᱤᱵᱟᱹᱥᱤᱭᱟᱜ ᱢᱟᱱᱮ ᱟᱭᱰᱮᱱᱴᱤᱴᱤ ᱜᱮ ᱪᱟᱵᱟ ᱠᱚᱜᱼᱟ᱾ ᱟᱫᱚ ᱦᱚᱸᱜᱼᱚᱭ ᱡᱮ ᱱᱤᱭᱟᱹ ᱞᱚᱡᱤᱠ ᱠᱚ, ᱱᱚᱣᱟ ᱥᱟᱯᱷᱟ ᱥᱟᱹᱯᱷᱤ ᱯᱚᱨᱤᱥᱠᱟᱨ ᱠᱟᱛᱷᱟ ᱠᱚ ᱟᱵᱚᱨᱮᱱ ᱥᱟᱸᱜᱮ ᱞᱤᱰᱟᱨ ᱟᱵᱚ ᱵᱟᱵᱚ ᱵᱩᱡᱷᱟᱹᱣ ᱠᱟᱛᱮ ᱵᱟᱵᱚ ᱢᱮᱱ ᱫᱟᱲᱮᱭᱟᱠᱚ ᱠᱟᱱᱟ ᱩᱱᱠᱩ᱾ ᱚᱱᱟᱜᱮ ᱩᱱᱠᱩᱣᱟᱜ ᱯᱞᱟᱥ ᱯᱚᱭᱮᱱᱴ᱾ ᱟᱨ ᱚᱱᱟ ᱠᱷᱟᱹᱛᱤᱨ ᱛᱮ ᱩᱱᱠᱩ ᱠᱚ ᱟᱵᱚ ᱠᱚ ᱥᱟᱢᱱᱮ ᱟᱵᱚᱨᱮᱱ ᱟᱹᱭᱩᱨᱤᱭᱟᱹᱣᱟᱜ ᱠᱟᱛᱷᱟ ᱤᱫᱤ ᱠᱟᱛᱮ ᱵᱮᱵᱟᱹᱲᱤᱡ ᱠᱚ ᱨᱚᱲᱟ᱾ ᱟᱨ ᱵᱟᱵᱚ ᱡᱚᱵᱟᱵᱟ᱾ ᱛᱮᱦᱮᱧ ᱡᱟᱦᱟᱸᱭ ᱟᱵᱚ ᱪᱤᱯ ᱢᱤᱱᱤᱥᱴᱟᱨ ᱟᱞᱮᱨᱮᱱ ᱢᱮᱱᱟᱭᱟ ᱡᱮ ᱢᱚᱢᱚᱛᱟ, ᱢᱤᱫᱴᱮᱱ ᱠᱟᱛᱷᱟ ᱩᱞᱴᱟᱹ ᱯᱟᱞᱴᱟ ᱠᱚ ᱨᱚᱲ ᱫᱟᱲᱮᱭᱟᱜ ᱠᱟᱱᱟ ᱡᱟᱦᱟᱸᱭ ᱜᱮ, ᱱᱤᱛ ᱜᱮᱠᱚ ᱮᱠᱫᱚᱢ ᱠᱚ ᱫᱟᱞ ᱛᱚᱞ ᱠᱚᱣᱟ᱾ ᱪᱮᱫᱟᱜ? ᱩᱱᱠᱩ ᱠᱚ ᱵᱟᱰᱟᱭᱟ ᱡᱮ ᱟᱞᱮᱭᱤᱡ ᱥᱚᱝᱜᱚᱴᱷᱚᱱᱤᱡ ᱟᱹᱭᱩᱨᱤᱭᱟᱹᱣᱟᱜ ᱧᱩᱛᱩᱢ ᱛᱮ ᱪᱮᱫ ᱦᱚᱸ ᱞᱟᱹᱭ ᱵᱟᱝ ᱜᱟᱱᱚᱜᱼᱟ᱾ ᱟᱞᱮᱭᱤᱡ ᱥᱚᱝᱜᱚᱴᱷᱚᱱᱤᱡ, ᱱᱚᱜᱼᱚ ᱱᱚᱝᱠᱟ ᱡᱳᱨᱟᱞᱳ ᱥᱚᱝᱜᱚᱴᱷᱚᱱ ᱦᱩᱭᱩᱜᱼᱟ᱾ ᱟᱨ ᱱᱚᱝᱠᱟ ᱡᱳᱨᱟᱞᱳ ᱱᱮᱛᱟ ᱱᱮᱛᱨᱤ ᱛᱮᱭᱟᱨ ᱦᱩᱭᱩᱜ ᱛᱟᱵᱚᱱᱟ᱾ ᱟᱨ ᱡᱳᱨᱟᱞᱳ ᱨᱚᱲ ᱦᱩᱭᱩᱜ ᱛᱟᱵᱚᱱᱟ᱾ ᱩᱱᱠᱮ ᱵᱟᱫ ᱱᱩᱠᱩ, ᱤᱧᱤᱧ ᱧᱮᱞ ᱠᱟᱜ ᱠᱚᱣᱟ ᱟᱥᱮᱠᱟ ᱢᱚᱦᱚᱞ ᱨᱮᱱ ᱟᱹᱰᱤ ᱜᱟᱱ ᱜᱚᱢᱠᱮ ᱠᱚ ᱮᱛᱚ ᱠᱚᱱᱯᱷᱤᱰᱮᱱᱥ, ᱮᱲᱮ ᱠᱟᱛᱷᱟ ᱮᱛᱚ ᱠᱚᱱᱯᱷᱤᱰᱮᱱᱥ ᱛᱟᱞᱟ ᱛᱮᱠᱚ ᱨᱚᱲᱟ᱾ ᱤᱧᱤᱧ ᱚᱵᱟᱠᱚᱜᱼᱟ ᱡᱮ ᱱᱩᱠᱩ ᱮᱲᱮ ᱠᱟᱛᱷᱟ ᱠᱚ ᱱᱤᱱᱟᱹᱜ ᱡᱳᱨ ᱛᱮᱠᱚ ᱨᱚᱲ ᱮᱫᱟ᱾ ᱡᱮᱭᱥᱮ ᱚᱱᱟ ᱠᱤᱪᱷᱩ ᱫᱤᱱ ᱢᱟᱲᱟᱝ ᱤᱭᱩᱴᱩᱵᱽ ᱠᱚᱨᱮ ᱩᱱᱤ ᱥᱩᱵᱳᱫᱷ ᱦᱟᱸᱥᱫᱟ ᱨᱚᱲ ᱫᱟᱭ ᱯᱚᱨᱤᱥᱠᱟᱨ ᱡᱮ ᱤᱧᱤᱧ ᱥᱟᱢᱤᱞ ᱠᱟᱫᱟ ᱚᱥᱴᱚᱢ, 8 ᱥᱤᱰᱩᱞ ᱨᱮ ᱥᱟᱱᱛᱟᱞᱤ ᱵᱷᱟᱥᱟ᱾ ᱟᱨᱮ, ᱟᱢ ᱢᱟ ᱟᱥᱮᱠᱟ ᱨᱤᱱᱤᱡ ᱠᱚᱨᱢᱚᱠᱚᱨᱛᱟ ᱠᱟᱱᱟᱢ, ᱟᱢ ᱢᱟ ᱥᱚᱝᱥᱚᱫ ᱨᱮ ᱵᱟᱝ ᱮᱢ ᱥᱮᱱ ᱠᱟᱱᱟ, ᱛᱤᱥ ᱦᱚᱸ ᱵᱟᱝ ᱮᱢ ᱨᱚᱲ ᱠᱟᱫᱟ, ᱱᱚᱣᱟ ᱠᱟᱛᱷᱟ ᱜᱮ ᱵᱟᱝ ᱮᱢ ᱨᱚᱲ ᱠᱟᱫᱟ ᱡᱮ ᱟᱹᱫᱤᱵᱟᱹᱥᱤᱭᱟᱜ ᱵᱷᱟᱥᱟ ᱡᱤᱛᱟᱹᱜ ᱢᱟ, ᱱᱚᱣᱟ ᱠᱟᱛᱷᱟ ᱦᱚᱸ ᱵᱟᱝ ᱮᱢ ᱨᱚᱲ ᱠᱟᱫᱟ ᱚᱠᱟ ᱨᱮᱦᱚᱸ᱾ ᱨᱮᱞᱤ, ᱢᱤᱴᱤᱝ, ᱢᱤᱪᱷᱤᱞ ᱵᱟᱝ ᱮᱢ ᱠᱚᱨᱟᱣ ᱠᱟᱫᱟ, ᱮᱢᱱᱤ ᱛᱮᱜᱮ ᱦᱩᱭᱱᱟ᱾ ᱟᱨ ᱢᱟᱹᱱ ᱥᱟᱞᱠᱷᱟᱱ ᱜᱚᱢᱠᱮ ᱫᱚ ᱵᱷᱟᱥᱟ ᱢᱳᱨᱪᱟᱭ ᱵᱮᱨᱮᱫ ᱠᱮᱫᱟᱭ, ᱨᱮᱞᱤ, ᱢᱤᱴᱤᱝ, ᱢᱤᱪᱷᱤᱞ ᱠᱮᱫᱟᱭ, ᱚᱱᱟ ᱠᱮ ᱵᱟᱫ ᱥᱚᱝᱥᱚᱫ ᱨᱮ ᱨᱚᱲ ᱠᱮᱫᱟᱭ, ᱚᱱᱟ ᱠᱮ ᱵᱟᱫ ᱨᱚᱱᱚᱱᱤᱛᱤ ᱛᱟᱞᱟᱛᱮ ᱵᱷᱳᱴᱟᱵᱷᱩᱴᱤ ᱨᱮᱱᱟᱜ ᱡᱟᱭᱜᱟ ᱨᱮ ᱚᱱᱟ ᱵᱳᱨᱳ ᱵᱷᱟᱥᱟ ᱥᱟᱶ ᱱᱚᱣᱟ ᱵᱷᱟᱥᱟ ᱡᱟᱛᱮ ᱦᱤᱡᱩᱜ ᱢᱟ, ᱚᱱᱟ ᱵᱤᱞ ᱦᱤᱡᱩᱜ ᱢᱟ, ᱚᱱᱟ ᱨᱮᱱᱟᱜ ᱠᱩᱨᱩᱢᱩᱴᱩ ᱠᱮᱫᱟᱭ᱾ ᱱᱤᱱᱟᱹᱜ ᱜᱟᱱ ᱥᱩᱛᱨᱚ ᱨᱮ ᱜᱚᱢᱠᱮ ᱵᱟᱭ ᱠᱚᱨᱟᱣ ᱠᱟᱫᱟ, ᱟᱢᱮᱢ ᱠᱚᱨᱟᱣ ᱠᱮᱫᱟ᱾ ᱟᱨ ᱱᱤᱱᱟᱹᱜ ᱥᱚᱦᱚᱡ ᱛᱮ ᱮᱲᱮ ᱠᱟᱛᱷᱟᱢ ᱨᱚᱲ᱾ ᱤᱧ ᱟᱠᱚᱨᱮᱱ ᱜᱚᱢᱠᱮ ᱠᱚᱧ ᱠᱩᱞᱤ ᱞᱮᱫ ᱠᱚᱣᱟ ᱡᱮ ᱱᱩᱭ ᱫᱚ ᱪᱮᱫ ᱞᱮ ᱪᱤᱠᱟᱹᱭᱮᱱᱟ, ᱯᱟᱜᱽᱞᱟᱭᱮᱱᱟᱭ ᱥᱮ ᱪᱮᱫ? ᱟᱯᱮ ᱱᱩᱭ ᱜᱚᱢᱠᱮ ᱚᱠᱟᱨᱮ ᱚᱠᱟ ᱫᱤᱱ ᱮ ᱜᱚᱲᱚ ᱟᱠᱟᱫ ᱯᱮᱭᱟ, ᱱᱚᱣᱟ ᱠᱟᱛᱷᱟ ᱠᱚ ᱨᱚᱲ ᱯᱮᱥᱮ᱾ ᱟᱫᱚ ᱚᱱᱟ ᱢᱤᱫᱴᱮᱱ ᱯᱷᱳᱴᱳ ᱠᱚ ᱥᱟᱢᱟᱝ ᱠᱟᱫᱟ, ᱡᱟᱦᱟᱸ ᱫᱚ PM ᱥᱟᱶ ᱧᱟᱯᱟᱢ ᱚᱠᱛᱚ ᱨᱮᱱᱟᱜ ᱯᱷᱳᱴᱳ᱾ ᱟᱫᱚ ᱤᱧ ᱚᱱᱟ ᱯᱷᱳᱴᱳ ᱟᱛᱮᱫ ᱜᱤᱧ ᱢᱮᱛᱟᱜ ᱠᱚᱣᱟ ᱡᱮ ᱫᱮᱠᱷᱳ, ᱢᱤᱫᱴᱮᱱ ᱯᱷᱳᱴᱳ ᱛᱮᱜᱮ ᱡᱩᱫᱤ ᱢᱤᱫᱴᱮᱱ ᱦᱚᱲᱮ 8 ᱥᱤᱰᱩᱞ ᱮ ᱥᱟᱢᱟᱝ ᱠᱟᱜ ᱠᱷᱟᱱ, ᱛᱟᱦᱚᱞᱮ ᱢᱟᱹᱱ ᱜᱚᱢᱠᱮᱭᱟᱜ ᱦᱚᱸᱛᱚ ᱯᱷᱳᱴᱳ ᱫᱚ ᱢᱮᱱᱟᱜᱼᱟ PM ᱥᱟᱶ, ᱛᱟᱦᱚᱞᱮ ᱱᱩᱭᱟᱜ ᱦᱚᱸ ᱥᱟᱨᱦᱟᱣ ᱯᱮ, ᱴᱷᱤᱠ ᱜᱮᱭᱟ, ᱥᱩᱵᱳᱫᱷ ᱮ ᱠᱚᱨᱟᱣ ᱠᱟᱫᱟᱭ, ᱠᱚᱨᱟᱣ ᱠᱟᱫᱟ ᱯᱮ ᱞᱟᱹᱭ, ᱜᱚᱢᱠᱮᱭᱟᱜ ᱦᱚᱸ ᱧᱩᱛᱩᱢ ᱞᱟᱹᱭ ᱯᱮ ᱛᱟᱦᱚᱞᱮ, ᱛᱟᱦᱚᱞᱮ ᱛᱚ ᱴᱷᱤᱠᱚᱜᱼᱟ ᱡᱮ ᱵᱟᱝᱟ, ᱴᱷᱤᱠ ᱜᱮᱭᱟ, ᱵᱟᱨ ᱦᱚᱲ ᱜᱮᱠᱤᱱ ᱠᱚᱨᱟᱣ ᱠᱟᱫᱟ᱾ ᱱᱚᱰᱮ ᱫᱚ ᱛᱟᱦᱚᱞᱮ ᱟᱯᱮᱭᱟᱜ ᱱᱚᱣᱟ ᱵᱩᱡᱷᱟᱹᱜ ᱠᱟᱱᱟ, ᱱᱚᱣᱟ ᱵᱚᱫᱢᱟᱥᱤ ᱠᱟᱱᱟ᱾ ᱵᱚᱫᱢᱟᱥᱤ ᱫᱚ ᱱᱤᱭᱟᱹ ᱜᱮ ᱡᱮ ᱟᱯᱮ ᱫᱚᱯᱮ ᱨᱟᱡᱽᱱᱤᱛᱤᱭᱮᱫᱟ, ᱱᱚᱣᱟ ᱫᱚ ᱥᱯᱚᱥᱴᱚ ᱠᱟᱱᱟ᱾ ᱠᱟᱨᱚᱱ ᱜᱚᱢᱠᱮ ᱡᱮᱦᱮᱛᱩ ᱟᱯᱮᱭᱟᱜ ᱵᱷᱟᱥᱟᱭ ᱡᱤᱛᱠᱟᱹᱨ ᱠᱮᱫᱟᱭ, ᱥᱟᱱᱛᱟᱲᱟᱜ ᱥᱮ ᱟᱹᱫᱤᱵᱟᱹᱥᱤᱭᱟᱜ, ᱱᱚᱣᱟ ᱨᱮᱱᱟᱜ ᱵᱮᱱᱤᱯᱷᱤᱴ ᱦᱤᱥᱟᱹᱵ ᱛᱮᱯᱮ ᱦᱟᱛᱟᱣ ᱠᱮᱫᱟ, ᱢᱮᱱᱠᱷᱟᱱ ᱥᱟᱨᱦᱟᱣ ᱫᱚ ᱵᱟᱯᱮ ᱫᱟᱲᱮᱭᱟᱫᱟ᱾ ᱛᱟᱨ ᱢᱟᱱᱮ ᱱᱚᱣᱟ ᱫᱚ ᱟᱯᱮ ᱦᱤᱥᱟᱹ ᱥᱩᱭᱟᱹ ᱠᱟᱹᱢᱤ ᱠᱟᱱᱟ᱾ ᱛᱚ ᱱᱚᱝᱠᱟ ᱨᱚᱲ ᱠᱟᱛᱮ ᱩᱱᱠᱩ ᱢᱟ ᱮᱠᱫᱚᱢ ᱥᱟᱭᱞᱮᱱᱴ ᱱᱟᱠᱚ, ᱟᱫᱚ ᱠᱟᱛᱷᱟ ᱨᱮᱱᱟᱜ ᱨᱤᱯᱞᱟᱭ ᱵᱟᱠᱚ ᱮᱢᱟ ᱫᱤᱧᱟ᱾ ᱟᱨ ᱱᱩᱭ ᱥᱩᱵᱳᱫᱷ ᱦᱟᱸᱥᱫᱟ ᱥᱟᱶ ᱤᱧ ᱰᱟᱭᱨᱮᱠᱴ ᱚᱱ ᱠᱚᱞ ᱛᱮ, ᱵᱷᱤᱰᱤᱭᱳ ᱠᱚᱞ ᱛᱮᱧ ᱯᱷᱳᱱ ᱠᱟᱛᱮ ᱤᱧ ᱢᱮᱛᱟᱫᱮ ᱛᱟᱦᱮᱸᱫ, ᱟᱹᱵᱤᱱ ᱡᱮ ᱵᱤᱱ ᱠᱟᱹᱢᱤ ᱠᱟᱫᱟ, ᱚᱱᱟ ᱨᱮᱱᱟᱜ ᱯᱩᱨᱟᱹ ᱰᱟᱴᱟ ᱮᱢᱚᱜ ᱵᱤᱱ᱾ ᱚᱠᱟ ᱞᱮᱠᱟ ᱵᱤᱱ ᱨᱚᱲ ᱠᱟᱱᱟ? ᱵᱷᱟᱨᱚᱛ ᱡᱟᱠᱟᱛ ᱦᱚᱲ ᱵᱤᱱ ᱮᱲᱮ ᱠᱟᱛᱷᱟ ᱵᱤᱱ ᱟᱸᱡᱚᱢ ᱟᱠᱚ ᱠᱟᱱᱟ᱾ ᱩᱱᱤ ᱦᱚᱸ, ᱩᱱᱤ ᱩᱱ ᱥᱚᱢᱚᱭ ᱟᱫᱚ ᱚᱱᱟ ᱤᱭᱟᱹ ᱯᱷᱳᱱ ᱫᱚ ᱵᱟᱝ ᱛᱟᱦᱮᱸ ᱠᱟᱱᱟ, ᱞᱟᱹᱴᱩ ᱯᱷᱳᱱ, ᱵᱟᱠᱷᱟᱡ ᱠᱚᱞ ᱨᱮᱠᱚᱨᱰ ᱠᱟᱛᱮ ᱤᱧ ᱫᱚᱦᱚ ᱠᱮᱭᱟ᱾ ᱢᱮᱱᱠᱷᱟᱱ ᱩᱱᱤ ᱦᱚᱸ ᱵᱟᱫᱽᱫᱷᱚ ᱞᱮᱱᱟᱭ ᱚᱱᱟ ᱠᱟᱛᱷᱟ ᱟᱸᱡᱚᱢ ᱠᱟᱛᱮ᱾ ᱚᱱᱟ ᱫᱚ ᱟᱹᱰᱤ ᱫᱤᱱ ᱨᱮᱱᱟᱜ ᱠᱟᱛᱷᱟ᱾ ᱟᱫᱚ ᱦᱚᱸᱜᱼᱚ ᱱᱚᱝᱠᱟ ᱨᱚᱲ ᱦᱩᱭᱩᱜ ᱛᱟᱵᱚᱱᱟ᱾ ᱡᱚᱠᱷᱚᱱ ᱜᱮ ᱟᱵᱚᱭᱤᱡ ᱜᱚᱢᱠᱮ ᱤᱫᱤ ᱠᱟᱛᱮ ᱵᱟᱹᱲᱤᱡ ᱠᱟᱛᱷᱟ ᱡᱩᱫᱤ ᱚᱡᱩᱠᱛᱤᱠᱚᱨ ᱦᱩᱭᱩᱜᱼᱟ, ᱚᱱᱟ ᱡᱟᱭᱜᱟ ᱯᱨᱚᱴᱮᱥᱴ ᱦᱩᱭᱩᱜᱼᱟ, ᱥᱟᱯᱷᱟ ᱥᱟᱹᱯᱷᱤ ᱨᱚᱲ ᱦᱩᱭᱩᱜᱼᱟ, ᱡᱟᱛᱮ ᱠᱚᱨᱮ ᱩᱱᱠᱩ ᱵᱟᱹᱲᱤᱡ ᱵᱟᱨᱛᱟ ᱟᱞᱚ ᱠᱚ ᱠᱳᱞ ᱢᱟ ᱵᱷᱟᱨᱚᱛ ᱫᱤᱥᱚᱢ ᱨᱮ, ᱡᱮ ᱟᱹᱫᱤᱵᱟᱹᱥᱤ ᱠᱚ ᱴᱷᱮᱱ᱾ ᱛᱮᱦᱮᱧ ᱫᱚ ᱪᱤᱠᱟᱹᱜ ᱠᱟᱱᱟ, ᱟᱵᱚ ᱵᱚ ᱠᱟᱹᱢᱤ ᱠᱟᱱᱛᱮ ᱛᱮᱦᱮᱧ ᱵᱷᱟᱨᱚᱛ ᱨᱮ ᱟᱹᱫᱤᱵᱟᱹᱥᱤ ᱚᱥᱛᱤᱛᱛᱚ ᱨᱚᱠᱠᱷᱟ ᱵᱟᱧᱪᱟᱣ ᱨᱮ ᱢᱮᱱᱟᱜᱼᱟ᱾ ᱱᱚᱜᱼᱚᱭ ᱡᱮ ᱟᱞᱮᱭᱟᱜ ᱰᱤᱥᱴᱨᱤᱠᱴ ᱦᱩᱜᱽᱞᱤ ᱵᱚᱨᱫᱷᱚᱢᱟᱱ ᱨᱮ ᱱᱤᱛ ᱦᱚᱸ ᱠᱤᱪᱷᱩ ᱫᱤᱱ ᱢᱟᱲᱟᱝ ᱵᱷᱟᱥᱟ ᱟᱨ ᱚᱱᱟ ᱤᱭᱟᱹ, ᱡᱟᱦᱟᱸ ᱫᱚ ᱫᱷᱚᱨᱚᱢ ᱤᱫᱤ ᱠᱟᱛᱮ ᱫᱤᱠᱩ ᱠᱚᱣᱟᱜ ᱢᱤᱫᱴᱮᱱ ᱤᱭᱟᱹ ᱪᱟᱞᱟᱜ ᱠᱟᱱᱟ, ᱡᱟᱦᱟᱸ ᱫᱚ ᱥᱟᱨᱵᱷᱮ, ᱫᱤᱠᱩ ᱜᱤᱫᱽᱨᱟᱹ ᱜᱮ ᱪᱟᱞᱟᱜ ᱠᱟᱱᱟ ᱠᱚ ᱟᱛᱳ ᱨᱮ᱾ ᱚᱸᱰᱮ ᱧᱮᱞ ᱧᱟᱢᱚᱜ ᱠᱟᱱᱟ ᱡᱮ ᱥᱟᱸᱜᱮ ᱟᱛᱳ ᱨᱮ ᱠᱚᱞᱚᱢ ᱫᱚ 1 ᱱᱟᱢᱵᱟᱨ ᱠᱚ ᱮᱢ ᱮᱫᱟ, ᱡᱟᱦᱟᱸ ᱫᱚ ᱦᱤᱱᱫᱩ ᱠᱚᱞᱚᱢ ᱠᱟᱱᱟ, ᱟᱨ 8 ᱱᱚᱢᱵᱚᱨ ᱠᱚᱞᱚᱢ ᱫᱚ ᱟᱫᱟᱨᱥ ᱠᱚᱞᱚᱢ᱾ ᱚᱱᱟ ᱢᱮᱴᱟᱨ ᱠᱤᱱᱛᱩ ᱚᱠᱚᱭ ᱦᱚᱸ ᱢᱟᱱᱮ ᱥᱚᱝᱜᱚᱴᱷᱚᱱ ᱵᱟᱠᱚ ᱨᱟᱠᱟᱵ ᱮᱫᱟ᱾ ᱟᱵᱚ ᱵᱚ ᱨᱟᱠᱟᱵ ᱠᱮᱫᱟ, ᱟᱵᱚ FIR ᱯᱚᱨᱡᱚᱱᱛᱚ ᱠᱚᱨᱟᱣ ᱦᱩᱭ ᱠᱟᱱᱟ ᱩᱱᱤ ᱧᱩᱛᱩᱢ ᱛᱮ, ᱡᱟᱦᱟᱸᱭ ᱵᱟᱹᱲᱤᱡ ᱠᱟᱛᱮ ᱚᱱᱟ ᱥᱟᱨᱵᱷᱮ ᱠᱚᱨᱟᱣ ᱟᱠᱟᱫᱟᱭ᱾ ᱱᱚᱣᱟ ᱜᱮ ᱠᱟᱨᱚᱱ ᱡᱮ ᱵᱷᱟᱥᱟ ᱟᱞᱮᱭᱟᱜ ᱡᱟᱦᱟᱸ ᱢᱮᱱᱟᱜᱼᱟ 22 ᱱᱚᱢᱵᱚᱨ, ᱱᱚᱣᱟ ᱚᱞ ᱦᱩᱭᱩᱜᱼᱟ, ᱟᱨ 8 ᱱᱚᱢᱵᱚᱨ ᱟᱫᱟᱨᱥ ᱠᱚᱞᱚᱢ, ᱡᱮᱦᱮᱛᱩ ᱟᱵᱚᱣᱟᱜ ᱥᱟᱨᱱᱟ ᱦᱳᱠ ᱥᱟᱹᱨᱤ ᱦᱳᱠ ᱚᱠᱟᱴᱟᱜ ᱫᱷᱚᱨᱚᱢ ᱵᱟᱭ ᱱᱤᱛᱚᱜ ᱵᱟᱵᱚ ᱧᱟᱢ ᱟᱠᱟᱫᱟ, ᱚᱱᱟ ᱞᱮᱠᱟᱛᱮ 8 ᱱᱚᱢᱵᱚᱨ ᱵᱚ ᱢᱮᱛᱟ ᱠᱚ ᱠᱟᱱᱟ᱾ ᱢᱮᱱᱠᱷᱟᱱ ᱱᱚᱣᱟ ᱤᱥᱩ ᱟᱛᱮ ᱫᱚ ᱠᱳᱱᱳ ᱱᱤᱛ ᱦᱚᱸᱠᱚ ᱡᱟᱹᱯᱤᱫ ᱟᱠᱟᱫ ᱜᱮᱭᱟ ᱱᱩᱠᱩ ᱥᱚᱝᱜᱚᱴᱷᱚᱱ, ᱥᱟᱸᱜᱮ ᱥᱚᱝᱜᱚᱴᱷᱚᱱ ᱵᱟᱠᱚ ᱨᱚᱲ ᱠᱟᱱᱟ᱾ ᱛᱟᱦᱚᱞᱮ ᱛᱮᱦᱮᱧ ᱡᱩᱫᱤ ᱚᱱᱟ ᱥᱟᱨᱵᱷᱮ ᱨᱮ ᱡᱩᱫᱤ ᱧᱮᱞᱚᱜᱼᱟ ᱡᱮᱛᱮ 1 ᱱᱚᱢᱵᱚᱨ ᱠᱚᱣᱟ ᱠᱚ ᱳᱭᱮᱥᱴ ᱵᱮᱝᱜᱚᱞ ᱨᱮᱱ ᱦᱚᱲ ᱥᱮ ᱵᱷᱟᱨᱚᱛ ᱨᱮᱱ ᱦᱚᱲ, ᱛᱟᱦᱚᱞᱮ ᱛᱚ ᱚᱸᱰᱮ ᱦᱚᱸ ᱵᱚ ᱢᱩᱪᱷᱟᱹᱜ ᱠᱟᱱᱟ, ᱟᱹᱫᱤᱵᱟᱹᱥᱤ ᱟᱭᱰᱮᱱᱴᱤᱴᱤ ᱛᱚ ᱢᱩᱪᱷᱟᱹᱜᱼᱟ᱾ ᱱᱩᱠᱩ ᱫᱚ ᱡᱟᱦᱟᱸ ᱥᱚᱝᱜᱚᱴᱷᱚᱱ ᱠᱚ ᱠᱚᱨᱟᱣ ᱮᱫᱟ, ᱱᱩᱠᱩ ᱫᱚ ᱠᱤᱪᱷᱩ ᱫᱤᱱ ᱢᱟᱲᱟᱝ ᱟᱜ ᱠᱟᱛᱷᱟ, ᱚᱠᱚᱭ ᱢᱤᱫᱴᱮᱱ ᱦᱚᱲ ᱠᱚ ᱜᱚᱡ ᱟᱠᱟᱫᱮᱭᱟ, ᱢᱤᱫᱴᱮᱱ ᱥᱟᱫᱷᱟᱨᱚᱱ ᱦᱚᱲ, ᱚᱱᱟ ᱤᱫᱤ ᱠᱟᱛᱮ ᱛᱷᱟᱱᱟ ᱜᱷᱮᱨᱟᱣ ᱪᱟᱞᱟᱜ ᱠᱟᱱᱟ᱾ ᱱᱚᱜᱼᱚᱭ ᱠᱟᱞᱱᱟ, ᱚᱢᱵᱤᱠᱟ ᱠᱟᱞᱱᱟ, ᱚᱱᱟ ᱫᱷᱟᱨᱮ ᱨᱮᱱᱟᱜ ᱜᱷᱚᱴᱚᱱᱟ, ᱢᱟᱹᱡᱷᱤ ᱯᱚᱨᱜᱟᱱᱟ ᱢᱚᱦᱚᱞ ᱠᱚ ᱟᱨ ᱠᱤᱪᱷᱩ ᱜᱟᱱ ᱥᱚᱝᱜᱚᱴᱷᱚᱱ ᱟᱛᱮ᱾ ᱢᱮᱱᱠᱷᱟᱱ ᱵᱷᱟᱥᱟᱭ ᱜᱩᱡᱩᱜ ᱠᱟᱱᱟᱭ, ᱫᱷᱚᱨᱚᱢᱮ ᱜᱩᱡᱩᱜ ᱠᱟᱱᱟᱭ, ᱫᱷᱚᱨᱚᱢ ᱪᱟᱵᱟᱜ ᱠᱟᱱᱟ, ᱚᱱᱟ ᱨᱮᱫᱚ ᱢᱤᱫᱴᱮᱱ ᱦᱚᱸ ᱟᱱᱫᱳᱞᱚᱱ ᱵᱟᱹᱱᱩᱜ᱾ ᱟᱫᱚ ᱱᱩᱠᱩ ᱟᱹᱭᱩᱨᱤᱭᱟᱹ ᱜᱮ ᱵᱟᱹᱱᱩᱜ ᱠᱚᱫᱚ, ᱵᱟᱠᱚ ᱞᱟᱹᱭᱟ ᱢᱤᱫᱴᱮᱱ ᱱᱮᱛᱟ ᱫᱚᱨᱠᱟᱨ, ᱨᱚᱱᱚᱱᱤᱛᱤ ᱫᱚᱨᱠᱟᱨ, ᱟᱨ ᱟᱥᱚᱞ ᱞᱟᱹᱲᱦᱟᱹᱭ ᱫᱚᱨᱠᱟᱨ, ᱟᱥᱚᱞ ᱮᱡᱮᱱᱰᱟ ᱫᱚᱨᱠᱟᱨ᱾ ᱱᱩᱠᱩᱣᱟᱜ ᱫᱚ ᱡᱮᱛᱮ ᱱᱚᱠᱚᱞ ᱮᱡᱮᱱᱰᱟ᱾ ᱡᱟᱥᱴ ᱠᱚᱨᱟᱣ ᱦᱩᱭᱩᱜᱼᱟ ᱠᱟᱹᱡ, ᱚᱱᱟ ᱢᱤᱰᱤᱭᱟ ᱥᱟᱢᱟᱝ ᱨᱮ, ᱤᱭᱩᱴᱩᱵᱽ ᱨᱮ ᱠᱟᱹᱴᱤᱡ ᱵᱚ ᱟᱲᱟᱜᱟ ᱡᱮ ᱟᱞᱮ ᱢᱮᱱᱟᱜ ᱞᱮᱭᱟ, ᱚᱱᱟ ᱠᱟᱹᱢᱤ ᱠᱟᱱᱟ᱾ ᱢᱮᱱᱠᱷᱟᱱ ᱥᱟᱹᱦᱤ ᱠᱟᱹᱢᱤ ᱨᱮᱱᱟᱜ ᱩᱱᱠᱩᱣᱟᱜ ᱩᱫᱽᱫᱮᱥᱥᱚ ᱵᱟᱹᱱᱩᱜᱼᱟ᱾ ᱴᱷᱤᱠ ᱜᱮᱭᱟ ᱥᱮ, ᱟᱹᱰᱤ ᱜᱟᱱ ᱜᱮ ᱜᱟᱞᱢᱟᱨᱟᱣ ᱠᱤᱫᱟᱹᱧ᱾ ᱛᱚ ᱥᱟᱸᱜᱮ ᱪᱟᱹᱠᱨᱤ ᱡᱤᱵᱤᱭᱟᱜ ᱱᱤᱭᱟᱹ ᱜᱮ ᱤᱧ ᱵᱤᱪᱟᱹᱨᱤᱧ ᱧᱟᱢ ᱮᱫᱟ ᱡᱮ ᱱᱩᱠᱩ ᱫᱚ ᱵᱚᱛᱚᱨ ᱫᱚ ᱱᱚᱣᱟ ᱡᱟᱭᱜᱟ ᱠᱟᱱᱟ, ᱥᱮ ᱞᱟᱡᱟᱣ ᱫᱚ ᱱᱚᱣᱟ ᱡᱟᱭᱜᱟ ᱠᱟᱱᱟ, ᱡᱮᱦᱮᱛᱩ ᱟᱹᱵᱤᱱ ᱵᱤᱱ ᱵᱷᱟᱥᱟ ᱵᱤᱱ ᱡᱤᱛᱠᱟᱹᱨ ᱠᱟᱜ, ᱱᱚᱣᱟ ᱜᱮ ᱢᱮᱱ᱾ ᱩᱱᱠᱩ ᱡᱩᱫᱤ ᱱᱚᱣᱟ ᱵᱷᱟᱥᱟ ᱡᱤᱛᱠᱟᱹᱨ ᱵᱟᱝ ᱠᱚ ᱧᱟᱢ ᱠᱮᱭᱟ, ᱛᱮᱦᱮᱧ ᱟᱠᱚᱣᱟᱜ ᱟᱭᱰᱮᱱᱴᱤᱴᱤ ᱪᱟᱵᱟ ᱠᱚᱜ ᱠᱷᱟᱱ, ᱛᱟᱦᱚᱞᱮ ᱠᱚ ᱞᱟᱹᱭ ᱠᱮᱭᱟ, ᱵᱟᱝᱟ, ᱵᱷᱟᱜᱮ ᱠᱟᱱᱟ, ᱥᱤᱨᱩ ᱥᱚᱨᱮᱱ ᱡᱤᱱᱫᱟᱵᱟᱫ᱾ ᱠᱟᱨᱚᱱ ᱜᱚᱡ ᱪᱟᱵᱟ ᱠᱚᱜᱼᱟ ᱠᱚ᱾ ᱱᱚᱣᱟ ᱜᱮ ᱵᱷᱟᱜᱮ ᱠᱚᱜᱼᱟ ᱦᱚᱭᱛᱳ ᱟᱠᱚ ᱛᱟᱞᱟᱛᱮ᱾ ᱢᱮᱱᱠᱷᱟᱱ ᱟᱹᱵᱤᱱ ᱵᱤᱱ ᱵᱟᱧᱪᱟᱣ ᱠᱮᱫ ᱠᱚᱣᱟ, ᱚᱱᱟ ᱛᱮᱠᱚ ᱟᱹᱵᱤᱱ ᱠᱚ ᱟᱹᱲᱤᱥᱮᱫ ᱵᱤᱱᱟ᱾ ᱱᱤᱭᱟᱹ ᱜᱮ ᱵᱟᱥᱛᱚᱵ ᱠᱟᱛᱷᱟ᱾ ᱡᱚᱦᱟᱨ ᱥᱟᱱᱟᱢ ᱠᱚᱜᱮ ᱫᱚᱦᱲᱟ ᱛᱮ᱾ ᱟᱹᱰᱤ ᱥᱟᱨᱦᱟᱣ ᱟᱨ ᱡᱚᱦᱟᱨ᱾ ᱛᱚ, ᱛᱟᱨᱚᱠ ᱥᱚᱨᱮᱱ ᱡᱟᱦᱟᱸᱭ ᱦᱩᱜᱽᱞᱤ ᱡᱳᱱᱟᱞ ᱦᱮᱰ ᱠᱟᱱᱟᱭ, ᱴᱨᱟᱭᱵᱟᱞ ᱮᱢᱯᱞᱚᱭᱤᱡ ᱮᱥᱳᱥᱤᱭᱮᱥᱚᱱ ᱨᱤᱱᱤᱡ, ᱩᱱᱤᱭᱟᱜ ᱵᱤᱥᱛᱟᱨ ᱛᱮ ᱠᱟᱛᱷᱟ ᱵᱚ ᱟᱸᱡᱚᱢ ᱠᱮᱜᱼᱟ᱾ ᱴᱷᱤᱠ ᱠᱟᱛᱷᱟ ᱜᱮ, ᱡᱮ ᱪᱮᱫ ᱞᱮᱠᱟ ᱡᱚᱵᱟᱵ ᱟᱵᱚ ᱮᱢᱚᱜ ᱫᱚᱨᱠᱟᱨ, ᱟᱨ ᱪᱟᱹᱠᱨᱤ ᱡᱤᱣᱤ ᱠᱚ ᱪᱮᱫᱟᱜ ᱢᱤᱫ ᱞᱮᱠᱟ ᱮᱲᱮ ᱠᱟᱛᱷᱟ ᱠᱚᱠᱚ ᱨᱚᱲᱮᱫᱼᱟ᱾ ᱴᱷᱤᱠ ᱜᱮᱭᱟ, ᱢᱟᱥᱮ ᱟᱨ ᱡᱟᱦᱟᱸᱭ ᱠᱚ ᱛᱟᱵᱚ ᱨᱚᱲ ᱨᱮᱭᱟᱜ, ᱵᱟᱠᱷᱟᱱ ᱤᱧ ᱥᱮᱫ ᱠᱷᱚᱱ ᱢᱤᱫ ᱵᱟᱨ ᱠᱟᱛᱷᱟ ᱟᱯᱮ ᱥᱟᱢᱟᱝ ᱨᱤᱧ ᱫᱚᱦᱚᱭᱟ ᱱᱟᱜ, ᱞᱮᱠᱤᱱ ᱡᱩᱫᱤ ᱯᱮ ᱨᱚᱲᱟᱹᱧ ᱟᱸᱡᱚᱢ ᱯᱮᱭᱟ᱾